ᱟᱨ ᱤᱧ ᱯᱮ ᱧᱮᱞ ᱫᱟᱲᱮᱭᱟᱹᱧ ᱠᱟᱱ ᱜᱮᱭᱟ, ᱱᱤᱛᱚᱜ ᱨᱟᱭᱜᱚᱲ ᱡᱚᱝᱥᱚᱱ ᱨᱮ ᱢᱤᱱᱟᱹᱧᱟ᱾ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ᱾ ᱟᱨ ᱛᱤᱱᱟᱹᱜ ᱢᱚᱡᱽ ᱡᱚᱝᱥᱚᱱ ᱧᱮᱞᱚᱜ ᱠᱟᱱᱟ᱾ ᱦᱟᱱᱮ ᱱᱤᱭᱟᱹ ᱫᱚ ᱥᱤᱲᱤ ᱵᱟᱹᱱᱩᱜᱼᱟ, ᱯᱮᱪᱟ ᱯᱤᱪᱤ ᱯᱮᱪᱟ ᱯᱤᱪᱤ ᱛᱮ ᱫᱮᱡᱚᱜ ᱦᱩᱭᱩᱜ ᱠᱟᱱᱟ᱾ ᱟᱨ ᱦᱟᱱᱮ ᱯᱮ ᱧᱮᱞ ᱫᱟᱲᱮᱭᱟᱜ ᱠᱟᱱᱟ, ᱦᱟᱱᱟ ᱟᱲᱮ, ᱦᱟᱱᱟ ᱟᱲᱮ ᱛᱮᱯᱮ ᱯᱷᱮᱰᱚᱜᱼᱟ, ᱱᱤᱛᱚᱜ ᱯᱮ ᱫᱮᱡᱚᱜᱼᱟ᱾ ᱤᱧᱟᱹᱜ ᱛᱟᱭᱚᱢ ᱥᱮᱫ ᱯᱮ ᱧᱮᱞ ᱮᱫᱟ᱾ ᱟᱨ ᱛᱮᱦᱮᱧ ᱢᱤᱫᱴᱮᱡ ᱡᱤᱱᱤᱥ ᱤᱧ ᱩᱫᱩᱜ ᱟᱯᱮᱭᱟ, ᱴᱷᱤᱠ ᱜᱮᱭᱟ? ᱟᱨ ᱯᱮ ᱧᱮᱞ ᱫᱟᱲᱮᱭᱟᱜ ᱠᱟᱱᱟ, ᱦᱟᱹᱱᱠᱩ ᱪᱤᱞᱤ ᱠᱟᱱᱟ ᱠᱚ ᱞᱟᱹᱭ ᱯᱮ? ᱧᱮᱞ ᱫᱚᱯᱮ ᱧᱮᱞ ᱠᱟᱜ ᱠᱚᱜᱮᱭᱟ ᱪᱤᱞᱤ, ᱟᱨ ᱯᱮ ᱧᱮᱞ ᱮᱫᱟ, ᱤᱧ ᱫᱚᱧ ᱵᱟᱰᱟᱭᱟ ᱱᱩᱠᱩ ᱫᱚ ᱦᱚᱲ ᱟᱹᱛᱩ ᱨᱮᱜᱮ ᱠᱚ ᱛᱟᱦᱮᱱᱟ, ᱠᱤᱱᱛᱩ ᱵᱟᱝ, ᱱᱤᱛᱚᱜ ᱧᱮᱞᱮᱫ ᱠᱚᱣᱟ, ᱧᱮᱞ ᱠᱚᱯᱮ, ᱨᱟᱭᱜᱚᱸᱡᱽ ᱥᱴᱮᱥᱚᱱ ᱠᱟᱱᱟ ᱱᱤᱭᱟᱹ ᱫᱚ᱾ ᱟᱨ ᱧᱮᱞ ᱠᱚᱣᱟ ᱯᱮ, ᱨᱟᱭᱜᱚᱸᱡᱽ ᱨᱮᱦᱚᱸ ᱢᱮᱱᱟᱜ ᱠᱚᱣᱟ᱾ ᱟᱨ ᱪᱮᱫ ᱵᱟᱝ ᱠᱚ ᱡᱚᱢᱮᱫ ᱠᱟᱱ, ᱧᱮᱞᱮᱫ ᱠᱚᱣᱟ ᱯᱮ, ᱛᱤᱱᱟᱹᱜ ᱢᱮᱱᱟᱜ ᱠᱚᱣᱟ? ᱪᱷᱚᱴᱤ ᱢᱮᱱᱟᱜ ᱠᱚᱣᱟ, ᱪᱷᱚᱴᱤ ᱥᱩᱠᱨᱤ ᱢᱮᱱᱟᱜ ᱠᱚᱣᱟ᱾ ᱛᱚ ᱴᱷᱤᱠ ᱜᱮᱭᱟ, ᱟᱨ ᱱᱚᱜᱼᱚ ᱱᱚᱝᱠᱟ ᱨᱟᱭᱜᱚᱸᱡᱽ ᱨᱮᱭᱟᱜ ᱡᱚᱝᱥᱚᱱ ᱛᱤᱱᱟᱹᱜ ᱢᱚᱡᱽ ᱧᱮᱞᱚᱜ ᱠᱟᱱᱟ, ᱯᱷᱟᱭᱞᱟ᱾ ᱟᱨ ᱱᱚᱜᱼᱚ ᱱᱚᱝᱠᱟᱛᱮ ᱫᱮᱡ ᱮᱱᱟᱹᱧ, ᱟᱨ ᱦᱟᱱᱟ ᱟᱲᱮ ᱯᱮ ᱧᱮᱞ ᱫᱟᱲᱮᱭᱟᱜ ᱠᱟᱱᱟ ᱥᱮ, ᱦᱟᱱᱮ ᱚᱱᱟ ᱟᱲᱮ ᱛᱮ ᱦᱟᱱᱮ ᱯᱮᱪᱟ ᱯᱮᱪᱤ ᱛᱤᱱᱟᱹᱜ ᱢᱚᱡᱽ ᱧᱮᱞᱚᱜ ᱠᱟᱱᱟ ᱦᱟᱱᱮ᱾ ᱚᱱᱟᱛᱮ ᱱᱤᱛᱚᱜ ᱯᱷᱮᱰᱚᱜ ᱦᱩᱭᱩᱜᱼᱟ᱾ ᱛᱚ ᱴᱷᱤᱠ ᱜᱮᱭᱟ, ᱪᱚᱞᱚ ᱵᱚᱱ ᱯᱷᱮᱰ ᱞᱮᱱ ᱜᱮ᱾ ᱚᱠᱚᱭ ᱠᱚ ᱟᱞᱮ ᱴᱷᱮᱱᱟᱜ ᱨᱟᱭᱜᱚᱸᱡᱽ ᱥᱴᱮᱥᱚᱱ ᱵᱟᱯᱮ ᱧᱮᱞ ᱠᱟᱫᱟ, ᱱᱚᱜᱼᱚ ᱱᱚᱝᱠᱟ ᱧᱮᱞᱚᱜᱼᱟ᱾ ᱟᱨ ᱦᱟᱱᱟ ᱟᱲᱮ ᱫᱚ ᱱᱚᱜᱼᱚ ᱱᱚᱝᱠᱟ ᱧᱮᱞᱚᱜ ᱠᱟᱱᱟ᱾ ᱛᱚ ᱴᱷᱤᱠ ᱜᱮᱭᱟ, ᱪᱚᱞᱚ ᱵᱚᱱ᱾